ᱡᱚᱦᱟᱨ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱳᱟᱭᱥᱤ ᱴᱷᱮᱱ ᱞᱮ ᱦᱮᱡ ᱞᱮᱱᱟ, ᱩᱱᱠᱤᱱ ᱢᱤᱫᱴᱟᱝ ᱮᱯᱞᱤᱠᱮᱥᱚᱱ ᱞᱮ ᱮᱢᱟᱫ ᱠᱤᱱᱟ ᱯᱨᱳᱜᱨᱟᱢ ᱵᱟᱵᱚᱫ ᱛᱮ᱾ ᱱᱩᱠᱤᱱ ᱦᱚᱸ ᱱᱚᱣᱟ ᱮᱯᱞᱤᱠᱮᱥᱚᱱ ᱡᱮᱦᱮᱛᱩ ᱞᱳᱠᱟᱞ ᱯᱩᱞᱤᱥ ᱥᱴᱮᱥᱚᱱ ᱠᱟᱱᱟ, ᱟᱞᱮ ᱡᱟᱦᱩ ᱢᱩᱦᱩᱞᱵᱚᱱᱤ ᱯᱮᱥᱟ ᱜᱨᱟᱢ ᱯᱟᱦᱴᱟ ᱠᱷᱚᱱ ᱡᱟᱦᱟᱸ ᱥᱟᱯᱲᱟᱣ ᱠᱟᱱᱟ ᱱᱟᱦᱟᱜ 24 ᱰᱤᱥᱮᱢᱵᱚᱨ ᱨᱮ ᱯᱮᱥᱟ ᱢᱤᱫᱩᱱ ᱥᱟᱱᱟᱢ ᱢᱟᱹᱡᱷᱤ ᱠᱚ ᱛᱩᱞᱩᱡ, ᱡᱟᱦᱳ ᱱᱚᱣᱟ ᱨᱮ ᱱᱩᱠᱤᱱ ᱦᱚᱸ ᱟᱹᱰᱤ ᱥᱟᱨᱦᱟᱣ ᱠᱤᱱ ᱮᱢ ᱠᱮᱜᱼᱟ᱾ ᱡᱟᱦᱳ ᱟᱹᱰᱤ ᱵᱮᱥ, ᱟᱹᱰᱤ ᱱᱟᱯᱟᱭ ᱠᱟᱨᱡᱚᱠᱨᱚᱢ ᱜᱮ, ᱟᱹᱰᱤ ᱱᱟᱯᱟᱭ ᱛᱮ ᱠᱟᱹᱢᱤ ᱛᱚᱨᱟᱣ ᱯᱮ, ᱡᱮᱢᱚᱱ ᱛᱮ ᱯᱨᱚᱵᱞᱮᱢ ᱟᱞᱚ ᱦᱩᱭᱩᱜ ᱢᱟ, ᱪᱮᱫ ᱦᱚᱸ ᱟᱞᱚ ᱯᱮ ᱦᱩᱭ ᱦᱚᱪᱚᱭᱟ᱾ ᱡᱟᱦᱳ ᱟᱞᱮ ᱢᱟ ᱥᱴᱟᱯ ᱞᱮ ᱥᱚᱨᱴᱮᱡᱽ ᱜᱮᱭᱟ ᱟᱨ ᱢᱚᱱᱛᱨᱤ ᱯᱨᱳᱜᱨᱟᱢ ᱤᱱᱟᱹ ᱦᱤᱞᱳᱜ ᱜᱮ ᱢᱮᱱᱟᱜᱼᱟ, ᱚᱱᱟᱛᱮ ᱟᱞᱮ ᱫᱚ ᱦᱚᱭᱛᱳ ᱵᱟᱞᱮ ᱥᱮᱱ ᱫᱟᱲᱮᱭᱟᱜᱼᱟ, ᱠᱤᱱᱛᱩ ᱟᱯᱮ ᱟᱹᱰᱤ ᱱᱟᱯᱟᱭ ᱛᱮ ᱠᱟᱹᱢᱤ ᱦᱚᱨᱟ ᱢᱟᱲᱟᱝ ᱤᱫᱤ ᱛᱟᱵᱚᱱ ᱯᱮ, ᱛᱚᱨᱟᱣ ᱯᱮ, ᱱᱚᱣᱟ ᱜᱮᱠᱤᱱ ᱢᱮᱱ ᱠᱮᱜᱼᱟ᱾ ᱡᱟᱦᱳ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱥᱟᱯᱳᱨᱴ ᱠᱤᱱ ᱮᱢ ᱠᱮᱜᱼᱟ᱾ ᱱᱚᱣᱟ ᱜᱮ ᱟᱵᱚ ᱟᱹᱫᱤᱵᱟᱹᱥᱤ ᱦᱚᱲ ᱠᱚ ᱛᱷᱟᱱᱟ ᱠᱷᱚᱱ ᱥᱟᱯᱳᱨᱴ ᱧᱟᱢᱚᱜ ᱟᱹᱰᱤ ᱢᱩᱥᱠᱤᱞ ᱜᱮᱭᱟ᱾ ᱡᱟᱦᱳ ᱱᱩᱠᱤᱱ ᱠᱤᱱ ᱥᱟᱨᱦᱟᱣ ᱠᱮᱜᱼᱟ ᱟᱨ ᱠᱤᱱ ᱥᱟᱯᱳᱨᱴ ᱠᱤᱱ ᱮᱢ ᱠᱮᱜᱼᱟ, ᱱᱚᱣᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱟᱨᱦᱚᱸ ᱡᱚᱦᱟᱨ ᱜᱮ᱾